ᱜᱟᱹᱰᱤ ᱞᱟᱜᱟ ᱵᱟᱢ ᱵᱟᱲᱟᱭ ᱠᱷᱟᱱ ᱱᱚᱝᱠᱟ ᱴᱷᱮᱞᱟᱣ ᱛᱮ ᱤᱫᱤ ᱢᱮ ᱥᱮ᱾ ᱟᱪᱪᱷᱟ, ᱟᱨ ᱱᱚᱣᱟ ᱫᱚ ᱠᱮᱱᱟᱞ ᱠᱟᱱᱟ, ᱠᱮᱱᱟᱞ ᱫᱷᱟᱨᱮ ᱠᱟᱱᱟ ᱱᱚᱣᱟ ᱠᱮᱱᱟᱞ᱾ ᱥᱤᱛᱩᱝ ᱟᱠᱟᱫ ᱟᱹᱰᱤ ᱵᱮᱥᱤ, ᱫᱚᱢᱮ ᱥᱚᱠᱛᱚ ᱥᱤᱛᱩᱝ ᱟᱠᱟᱫ᱾ ᱥᱤᱛᱩᱝ 12 ᱵᱟᱡᱟ᱾ ᱚᱱᱛᱮ ᱟᱭᱳ ᱢᱟᱲᱟᱝ ᱢᱟᱲᱟᱝ ᱛᱮ᱾ ᱞᱟᱸᱜᱟᱭᱮᱱᱟᱢ? ᱦᱮᱸ? ᱞᱟᱸᱜᱟ ᱩᱛᱟᱹᱨ ᱮᱱᱟ, ᱡᱤᱨᱟᱹᱣ ᱩᱛᱟᱹᱨ ᱞᱮᱱᱟᱹᱧ ᱱᱚᱰᱮ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱛᱮᱦᱮᱧ ᱦᱚᱸ ᱯᱷᱩᱥᱩᱨ ᱯᱷᱩᱥᱩᱨ ᱫᱟᱜ ᱮ ᱧᱩᱨᱮᱜᱼᱟ, ᱧᱮᱞᱚᱜ ᱠᱟᱱᱟ ᱥᱮ ᱵᱟᱝ? ᱪᱚᱞᱚ, ᱱᱤᱛᱚᱜ ᱤᱧ ᱫᱟᱠᱟ ᱡᱚᱢᱟ᱾ ᱱᱚᱛᱮ ᱱᱚᱣᱟ ᱥᱤᱧ ᱜᱤᱧ ᱦᱮᱡ ᱞᱮᱱᱟ ᱛᱟᱦᱮᱸᱫ, ᱟᱨ ᱱᱚᱛᱮ ᱮᱠᱟᱞᱛᱮ ᱡᱚᱨᱚᱜᱼᱟ ᱯᱩᱨᱟᱹ᱾ ᱟᱨ ᱵᱟᱹᱵᱩ ᱛᱮᱦᱮᱧ ᱵᱮᱨᱮᱫ ᱧᱚᱜ ᱠᱟᱛᱮ ᱠᱟᱹᱢᱤ ᱛᱟᱭ ᱟᱡᱟᱜ ᱢᱮᱱᱟᱜᱼᱟ᱾ ᱟᱨ ᱩᱱᱤ ᱪᱤᱠᱟᱹᱭᱮᱫ ᱱᱚᱰᱮ? ᱥᱟᱢᱴᱟᱣ ᱵᱟᱲᱟᱭᱮᱫᱼᱟ᱾ ᱪᱟᱣᱞᱮᱧ ᱠᱷᱟᱸᱡᱚ ᱠᱟᱜ ᱞᱟᱜᱟᱱ ᱱᱤᱛᱚᱜ ᱥᱮ᱾ ᱫᱟᱜ ᱤᱧ ᱵᱟᱥᱟᱝ ᱠᱟᱜ᱾ ᱟᱨ ᱱᱚᱜᱼᱚᱭ ᱫᱟᱜ ᱤᱧ ᱵᱟᱥᱟᱝ ᱠᱟᱜ ᱱᱚᱰᱮ, ᱟᱨ ᱪᱟᱣᱞᱮ ᱟᱹᱰᱤ ᱠᱟᱹᱴᱤᱡ ᱜᱮᱭᱟ, ᱪᱟᱵᱟᱭᱮᱱᱟ ᱛᱟᱞᱮ᱾ ᱟᱹᱜᱩᱭᱮᱫ ᱠᱤᱱᱟ᱾ ᱪᱚᱞᱚ ᱱᱤᱛᱚᱜ ᱥᱚᱝ ᱞᱟᱹᱜᱤᱫ ᱱᱚᱣᱟ ᱠᱚ᱾ ᱟᱨ ᱥᱚᱵᱽᱡᱤ ᱠᱚ ᱢᱮᱱᱟᱜ ᱜᱮᱭᱟ᱾ ᱱᱚᱰᱮ ᱥᱚᱝ ᱞᱟᱹᱜᱤᱫ ᱪᱚᱞᱚ ᱟᱨ ᱠᱷᱟᱸᱡᱚ ᱦᱩᱭᱩᱜᱼᱟ᱾ ᱱᱚᱛᱮ ᱚᱠᱟ ᱞᱮᱠᱟ ᱧᱮᱞᱚᱜ ᱠᱟᱱᱟ᱾ ᱟᱨ ᱩᱱᱤ ᱦᱤᱡᱩᱜ ᱠᱟᱱᱟᱭ᱾ ᱵᱟᱭ ᱧᱮᱞᱚᱜ ᱠᱟᱱᱟ, ᱯᱩᱥᱩᱨ ᱯᱩᱥᱩᱨ ᱧᱩᱨᱮᱫ ᱜᱮᱭᱟ, ᱵᱟᱭ ᱧᱮᱞᱚᱜ ᱠᱟᱱᱟ᱾ ᱟᱨ ᱜᱟᱛᱮ ᱠᱚ, ᱱᱚᱜᱼᱚᱭ ᱱᱤᱛᱚᱜ ᱜᱤᱧ ᱩᱢ ᱮᱱᱟ ᱥᱮ, ᱟᱨ ᱫᱟᱜ ᱠᱚᱛᱮᱧ ᱵᱟᱦᱟ ᱦᱮᱡ ᱟᱠᱟᱱᱟ᱾ ᱱᱟᱹᱠᱤᱡ ᱠᱚᱫᱚ ᱵᱟᱹᱧ ᱱᱟᱹᱠᱤᱡ ᱟᱠᱟᱱᱟ, ᱱᱚᱝᱠᱟ ᱜᱮ᱾ ᱚᱱᱟ ᱤᱧᱟᱹᱜ ᱫᱚ ᱵᱟᱝ ᱠᱟᱱᱟ, ᱵᱤᱴᱤᱭᱟᱜ ᱠᱟᱱᱟ, ᱦᱤᱨᱳ ᱦᱚᱱᱰᱟ᱾ ᱱᱚᱣᱟ ᱥᱠᱩᱴᱤ, ᱱᱚᱣᱟ ᱛᱮ ᱱᱤᱛᱚᱜ ᱪᱟᱞᱟᱣ ᱦᱩᱭᱩᱜᱼᱟ᱾ ᱱᱚᱜᱼᱚᱭ ᱫᱟᱫᱟ ᱠᱟᱱᱟ, ᱚᱸᱰᱮ ᱫᱚ ᱢᱳᱵᱟᱭᱤᱞ ᱞᱮ ᱥᱟᱢᱵᱟᱣ ᱥᱮ᱾ ᱟᱨ ᱟᱭᱳ ᱪᱟᱯᱯᱚᱞ ᱦᱚᱨᱚᱜ ᱠᱟᱱᱟᱭ ᱥᱮ, ᱦᱳᱭ, ᱫᱮᱠᱷᱚ᱾ ᱵᱟᱹᱵᱩ ᱠᱤ ᱫᱚ ᱵᱟᱹᱞᱤᱧ ᱤᱫᱤᱭᱮ ᱠᱟᱱᱟ, ᱪᱮᱛᱟᱱ ᱨᱮ᱾ ᱪᱚᱞᱚ, ᱱᱤᱛᱚᱜ ᱫᱚ ᱫᱚᱠᱟᱱ ᱥᱮᱫ ᱪᱟᱞᱟᱣ ᱦᱩᱭᱩᱜᱼᱟ᱾ ᱪᱮᱫ ᱞᱤᱧ ᱟᱹᱜᱩᱭᱟ, ᱪᱚᱞᱚ ᱧᱮᱞ ᱯᱮ ᱪᱮᱫ ᱱᱟᱦᱟᱜ ᱞᱤᱧ ᱟᱹᱜᱩᱭᱟ᱾ ᱦᱟᱣᱟ ᱟᱠᱟᱫ ᱤᱧ ᱱᱤᱛᱚᱜ ᱫᱚ᱾ जा, तुमको दीदी मारेगी, जाओ। ᱟᱨ ᱱᱩᱭ ᱫᱚ ᱵᱟᱹᱞᱤᱧ ᱤᱫᱤᱭᱮ ᱠᱟᱱᱟ᱾ ᱪᱚᱞᱚ, ᱴᱷᱮᱞᱟᱣ ᱞᱟᱹᱜᱤᱫ᱾ ᱪᱟᱣᱞᱮ ᱞᱤᱧ ᱦᱟᱛᱟᱣᱮᱫᱼᱟ ᱱᱚᱜᱼᱚᱭ ᱱᱚᱰᱮ᱾ ᱪᱟᱠᱟ ᱵᱟᱭ ᱫᱟᱲᱮᱭᱟᱜ ᱠᱟᱱᱟ᱾ अनार के लिए होगा? ᱟᱱᱟᱨᱠᱟᱞᱤ᱾ ᱦᱮᱸ? ᱚᱱᱟ ᱪᱟᱣᱞᱮ ᱠᱚᱫᱚ ᱵᱟᱹᱱᱩᱜ ᱟᱱᱟ, ᱪᱟᱠᱷᱟᱭ ᱢᱮ ᱱᱚᱰᱮ ᱫᱚ᱾ किंग राइस भी नहीं होगा ना? ᱚᱱᱟ ᱥᱚᱠᱛᱚ ᱠᱮᱴᱮᱡ ᱜᱮ, ᱪᱟᱠᱷᱟᱭ ᱢᱮᱥᱮ᱾ ᱟᱭᱳ ᱧᱮᱞᱮᱫ ᱪᱟᱠᱷᱟ ᱞᱮᱠᱟ, ᱟᱞᱮ ᱜᱚᱫᱟᱢ ᱞᱤᱧ ᱧᱮᱞᱮᱫ ᱠᱟᱱᱟ᱾ ᱟᱭᱳ ᱜᱚᱴᱟ ᱜᱚᱫᱟᱢ ᱱᱚᱛᱮ ᱦᱟᱱᱛᱮ ᱵᱷᱤᱛᱤᱨ ᱜᱚᱴᱟ᱾ ᱦᱮᱸ? ᱦᱳᱭ᱾ ᱪᱟᱣᱞᱮ ᱤᱫᱤ ᱦᱩᱭᱩᱜ ᱠᱟᱱᱟ᱾ ᱱᱚᱜᱼᱚᱭ, ᱱᱚᱜᱼᱚ ᱱᱚᱝᱠᱟ ᱞᱤᱧ ᱴᱷᱮᱞᱟᱣ ᱟᱠᱟᱫᱼᱟ᱾ ᱟᱭᱳ ᱫᱚ ᱩᱱᱤ ᱢᱟᱲᱟᱝ ᱮᱱᱟᱭ᱾ ᱟᱹᱰᱤ ᱡᱳᱨ ᱛᱟᱲᱟᱢ᱾ ᱜᱟᱹᱰᱤ ᱞᱟᱜᱟ ᱵᱟᱢ ᱵᱟᱲᱟᱭ ᱠᱷᱟᱱ ᱱᱚᱝᱠᱟ ᱴᱷᱮᱞᱟᱣ ᱛᱮ ᱤᱫᱤ ᱢᱮ ᱥᱮ᱾ ᱟᱪᱪᱷᱟ, ᱟᱨ ᱱᱚᱣᱟ ᱫᱚ ᱠᱮᱱᱟᱞ ᱠᱟᱱᱟ, ᱠᱮᱱᱟᱞ ᱫᱷᱟᱨᱮ ᱠᱟᱱᱟ ᱱᱚᱣᱟ ᱠᱮᱱᱟᱞ᱾ ᱚᱱᱟ ᱫᱚ ᱵᱤᱫᱽᱫᱟᱱᱤᱠᱮᱛᱚᱱ ᱥᱠᱩᱞ ᱠᱟᱱᱟ᱾ ᱪᱚᱞᱚ ᱱᱚᱝᱠᱟ ᱥᱤᱛᱩᱝ ᱟᱠᱟᱫ ᱟᱹᱰᱤ ᱵᱮᱥᱤ, ᱫᱚᱢᱮ ᱥᱚᱠᱛᱚ ᱥᱤᱛᱩᱝ ᱟᱠᱟᱫ᱾ ᱥᱤᱛᱩᱝ 12 ᱵᱟᱡᱮ᱾ ᱚᱱᱛᱮ ᱟᱭᱳ ᱢᱟᱲᱟᱝ ᱢᱟᱲᱟᱝ ᱛᱮ᱾ ᱞᱟᱸᱜᱟᱭᱮᱱᱟᱢ? ᱦᱮᱸ? ᱞᱟᱸᱜᱟ ᱩᱛᱟᱹᱨ ᱮᱱᱟ, ᱡᱤᱨᱟᱹᱣ ᱩᱛᱟᱹᱨ ᱞᱮᱱᱟᱹᱧ ᱱᱚᱰᱮ᱾ ᱟᱨ ᱵᱮᱥᱤ ᱫᱚ ᱵᱟᱭ ᱥᱟᱺᱜᱤᱧᱟ᱾ ᱟᱫᱚ ᱮᱸᱰᱮᱡ ᱠᱟᱱᱟ᱾ ᱟᱨ ᱱᱚᱣᱟ ᱫᱟᱨᱮ ᱵᱩᱴᱟᱹ ᱨᱮ ᱡᱤᱨᱟᱹᱣ ᱦᱩᱭ ᱟᱠᱟᱱᱟ᱾ ᱥᱟᱭᱠᱮᱞ ᱛᱮ ᱤᱭᱟᱹᱜ ᱠᱟᱱᱟ, ᱡᱤᱨᱟᱹᱣ ᱦᱩᱭ ᱟᱠᱟᱱᱟ᱾ ᱥᱤᱸᱫᱩᱨᱤ ᱫᱟᱨᱮ ᱠᱟᱱᱟ᱾ ᱥᱤᱛᱩᱝ ᱠᱟᱜ ᱞᱮᱭᱟ ᱥᱚᱠᱛᱚ᱾ ᱜᱟᱹᱰᱤ ᱞᱟᱜᱟ ᱵᱟᱢ ᱵᱟᱲᱟᱭ ᱠᱷᱟᱱ ᱚᱱᱟ ᱥᱟᱭᱠᱮᱞ ᱠᱚᱛᱮ ᱴᱷᱮᱞᱟᱣ ᱤᱫᱤ ᱢᱮ᱾ ᱩᱫᱽᱜᱟᱹᱨ ᱜᱮ ᱡᱚᱨᱚᱜ ᱠᱟᱱᱟ᱾ ᱱᱤᱛᱚᱜ ᱫᱚ ᱴᱷᱮᱞᱟᱣ ᱦᱩᱭᱩᱜᱼᱟ ᱟᱨ ᱱᱚᱣᱟ ᱟᱨ ᱚᱲᱟᱜ ᱨᱮ ᱩᱛᱟᱹᱨ ᱵᱚᱱ ᱧᱟᱯᱟᱢᱟ, ᱦᱮᱸ ᱥᱮ᱾ ᱫᱚᱢᱮ ᱫᱟᱬᱟ ᱦᱩᱭᱩᱜᱼᱟ ᱞᱟᱛᱟᱨ ᱨᱮ᱾ ᱪᱚᱞᱚ ᱟᱭᱳ, ᱢᱟ, ᱢᱟ, ᱟᱨ ᱵᱟᱨᱭᱟ ᱦᱚᱨ ᱢᱮᱱᱟᱜᱼᱟ, ᱱᱚᱰᱮ ᱟᱹᱪᱩᱨ ᱮᱱᱟᱞᱤᱧ᱾ ᱠᱟᱹᱢᱤ ᱠᱟᱱᱟ ᱠᱚ, ᱠᱟᱹᱢᱤ᱾ ᱟᱨ ᱪᱚᱞᱚ, ᱦᱟᱱᱮ ᱚᱲᱟᱜ ᱱᱤᱛᱚᱜ ᱫᱚ ᱥᱮᱴᱮᱨ ᱦᱩᱭᱩᱜ ᱠᱟᱱᱟ ᱜᱟᱛᱮ ᱠᱚ᱾ ᱩᱛᱟᱹᱨᱚᱜ ᱢᱮ᱾ ᱪᱤᱠᱟᱹᱭᱮᱫ ᱟᱢ? ᱪᱤᱠᱟᱹᱭᱮᱫ ᱟᱢ? ᱟᱢ ᱜᱤᱫᱽᱨᱟᱹ ᱦᱚᱯᱚᱱ, ᱞᱟᱹᱭ ᱢᱮ᱾ ᱞᱟᱹᱭ ᱢᱮ, ᱪᱤᱠᱟᱹᱭᱟᱢ? ᱫᱮ, ᱵᱟᱢ ᱫᱷᱚᱨᱚᱢ ᱫᱮ᱾ ᱚ, ᱪᱚᱞᱚ᱾ ᱡᱤᱞ ᱡᱚᱢ ᱢᱮ, ᱡᱤᱞ᱾ ᱚᱪᱚᱜ ᱢᱮ᱾ ᱚᱪᱚᱜ ᱢᱮ, ᱫᱮ, ᱫᱮ, ᱫᱮᱠᱷᱟ ᱞᱟᱹᱜᱤᱫ ᱫᱮ᱾ ᱪᱚᱞᱚ, ᱡᱤᱨᱟᱹᱣ ᱠᱚ ᱦᱩᱭᱮᱱᱟ᱾ ᱫᱟᱜ ᱠᱚ ᱦᱮᱡ ᱠᱟᱱᱟ, ᱪᱚᱞᱚ, ᱱᱤᱛᱚᱜ ᱫᱚ ᱞᱩᱜᱽᱲᱤ ᱥᱟᱯᱷᱟ᱾ ᱤᱧ ᱫᱚ ᱮᱱᱟᱝ ᱨᱮᱜᱮᱧ ᱩᱢ ᱟᱠᱟᱱᱟ ᱥᱮ᱾ ᱱᱩᱱᱤ ᱵᱩᱛᱩᱢ ᱪᱷᱳᱴᱟ ᱵᱟᱪᱪᱟ ᱠᱚ ᱪᱤᱠᱟᱹᱭᱟᱢ ᱚᱸᱰᱮ ᱠᱚᱪᱟᱨᱮ? ᱮᱭ, ᱪᱤᱠᱟᱹᱭᱟᱢ? ᱪᱤᱠᱟᱹᱭᱟᱢ ᱚᱱᱛᱮ ᱨᱮ? ᱪᱤᱠᱟᱹᱭᱟᱢ ᱞᱟᱹᱭ ᱢᱮ? ᱪᱤᱠᱟᱹᱭᱟᱢ? ᱦᱮᱸ? ᱞᱟᱹᱭ ᱢᱮ, ᱪᱤᱠᱟᱹᱭᱟᱢ? ᱦᱮᱸ, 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 ᱟᱢ᱾ ᱵᱟᱭ ᱞᱟᱹᱭᱮᱜᱼᱟ, ᱪᱤᱠᱟᱹᱭᱮᱫ ᱪᱚᱭ᱾ ᱡᱚᱵᱮ ᱠᱟᱨᱟ ᱢᱮᱱᱮᱫᱼᱟ᱾ ᱞᱩᱜᱽᱲᱤ ᱠᱚ ᱥᱟᱯᱷᱟ ᱠᱟᱛᱮ ᱱᱚᱜᱼᱚᱭ ᱫᱩᱲᱩᱵ ᱟᱠᱟᱱᱟ᱾ ᱟᱨ ᱵᱟᱹᱵᱩ ᱱᱚᱜᱼᱚᱭ ᱫᱟᱠᱟ ᱡᱚᱢ ᱠᱮᱜᱼᱟ, ᱯᱟᱯᱚᱲ ᱛᱟᱭ ᱚᱱᱮ ᱵᱟᱝ ᱡᱚᱢ ᱟᱠᱟᱫ, ᱛᱤᱨᱮ ᱥᱟᱵ ᱟᱠᱟᱫ, ᱚᱱᱟ ᱫᱚ ᱯᱚᱨᱮ ᱛᱮ ᱡᱚᱢᱟᱭ᱾ ᱟᱨ ᱱᱚᱜᱼᱚᱭ ᱴᱟᱭᱤᱢ ᱦᱩᱭᱩᱜ ᱠᱟᱱᱟ 1:25 ᱦᱩᱭᱮᱱ ᱜᱮᱭᱟ, ᱦᱮᱸ ᱥᱮ᱾ ᱟᱨ ᱴᱷᱤᱠ ᱜᱮᱭᱟ, ᱱᱤᱛᱚᱜ ᱫᱟᱠᱟ ᱠᱚ ᱡᱚᱢ ᱦᱩᱭᱩᱜᱼᱟ᱾ ᱟᱨ ᱛᱮᱦᱮᱧ ᱵᱷᱤᱰᱤᱭᱳ ᱠᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱠᱟᱹᱴᱤᱡ ᱞᱟᱭᱤᱠ ᱧᱚᱜ ᱠᱟᱜ ᱯᱮ ᱛᱟᱵᱚ᱾ ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮᱭᱟ ᱛᱟᱵᱚ, ᱪᱮᱱᱮᱞ ᱠᱚ ᱛᱟᱵᱚ ᱥᱟᱵᱥᱠᱨᱟᱭᱤᱵ ᱠᱟᱨ ᱫᱚ᱾ ᱥᱟᱵᱥᱠᱨᱟᱭᱤᱵ ᱠᱟᱜ ᱯᱮ ᱥᱮ, ᱥᱟᱵᱥᱠᱨᱟᱭᱤᱵ ᱠᱟᱜ ᱯᱮ ᱥᱮ᱾ ᱪᱤᱠᱟᱹᱛᱮ ᱵᱷᱤᱰᱤᱭᱳ ᱵᱮᱱᱟᱣ ᱨᱮ ᱟᱹᱰᱤ ᱢᱮᱦᱱᱚᱛ ᱢᱮᱱᱟᱜ ᱜᱮᱭᱟ ᱥᱮ, ᱡᱟᱦᱟᱱᱟᱜ ᱡᱤᱱᱤᱥ ᱜᱮ ᱢᱮᱦᱱᱚᱛ ᱢᱟ ᱢᱮᱱᱟᱜ ᱜᱮᱭᱟ, ᱠᱤᱱᱛᱩ ᱥᱮ᱾ ᱛᱚ ᱮᱱᱛᱮ ᱨᱮᱦᱚᱸ ᱥᱚᱢᱚᱭ ᱚᱰᱚᱠ ᱠᱟᱛᱮ ᱟᱞᱮ ᱵᱷᱤᱰᱤᱭᱳ ᱠᱚᱨᱟᱣᱮᱫ ᱜᱮᱭᱟᱞᱮ ᱥᱮ, ᱰᱮᱞᱤ ᱵᱞᱚᱜ ᱵᱟᱝ ᱠᱚᱨᱟᱣ ᱫᱟᱲᱮᱭᱟᱜ ᱠᱟᱱᱟ ᱥᱮ᱾ ᱛᱚ ᱮᱠ ᱫᱚ ᱫᱤᱱ ᱜᱮᱯᱤᱝ ᱜᱮᱯᱤᱝ ᱠᱟᱛᱮ ᱠᱚᱨᱟᱣᱮᱫ ᱜᱤᱭᱟᱹᱧ ᱥᱮ᱾ ᱟᱨ ᱪᱤᱠᱟᱹᱛᱮ ᱱᱤᱛᱚᱜ ᱱᱟᱜ ᱢᱳᱵᱟᱭᱤᱞ ᱡᱚᱵ ᱛᱚ ᱵᱟᱭ ᱴᱷᱤᱠᱟ, ᱱᱚᱝᱠᱟ ᱠᱚᱨᱟᱣ ᱤᱧ ᱥᱮ᱾ ᱟᱨ ᱡᱚᱠᱷᱚᱱ ᱢᱳᱵᱟᱭᱤᱞ ᱴᱷᱤᱠ ᱛᱟᱦᱮᱱ, ᱛᱚᱵᱮ ᱠᱷᱟᱱ ᱠᱚᱱᱴᱤᱱᱤᱭᱩ ᱵᱞᱚᱜ ᱨᱩᱣᱟᱹᱲ ᱟᱹᱜᱩᱭ ᱱᱟ, ᱟᱯᱮ ᱧᱮᱞ ᱟᱨ ᱵᱟᱯᱮ ᱧᱮᱞ᱾ ᱤᱧ ᱮᱠᱴᱩ ᱤᱧ ᱱᱤᱛᱚᱜ ᱟᱹᱰᱤ ᱵᱮᱥ ᱵᱩᱡᱷᱟᱹᱣ ᱥᱮ᱾ ᱢᱟ ᱨᱮᱜᱮ ᱞᱟᱹᱭ ᱟᱠᱟᱫ ᱤᱧᱟᱹ ᱥᱮ, ᱚᱠᱚᱭ ᱤᱭᱟᱹ ᱫᱚ ᱵᱟᱝᱟ ᱥᱮ, ᱮᱠᱴᱩ ᱢᱮᱢᱳᱨᱤ ᱞᱟᱹᱜᱤᱫ ᱵᱟᱥ ᱤᱱᱟᱹᱜ ᱜᱮ ᱛᱤᱧ᱾ ᱟᱨ ᱧᱮᱞ ᱠᱷᱟᱱ ᱯᱮ ᱱᱟᱯᱟᱭᱚᱜ ᱜᱮᱭᱟ, ᱟᱨ ᱧᱮᱞ ᱯᱮ ᱵᱟᱥ ᱥᱤᱢᱯᱚᱞ ᱜᱮᱭᱟ, ᱞᱮᱠᱤᱱ ᱴᱷᱤᱠ ᱜᱮᱭᱟ᱾ ᱥᱟᱹᱜᱩᱱ ᱛᱟᱨᱟᱥᱤᱧ ᱟᱞᱮ ᱱᱤᱛᱚᱜ ᱨᱮᱜᱮ᱾